शुरुआत से ही हमारे पर्वत, हमारे पेड़ पौधे, वन, यही हमारे देवता होते हैं। और आज हमारी देवता छिन जा रही है, जिसे हम मरंग बुरु के नाम से जानते हैं। और मरंग बुरु जो है, हमारे आज तक की सबसे बड़ी देवता है, सबसे बड़ा देवता है। और वही आज हमें ऐसा लग रहा है कि वो हमसे छिन जा रहे हैं। तो आदिवासियों में थोड़ा बहुत ज़्यादा दर्द का माहौल बना हुआ है, बहुत ज़्यादा डरे से हमें इस तरह की उम्मीद नहीं थी और पहले से ही हम लुटते आए हैं और अब भी लुटते जा रहे हैं। मुझे लगता है सरकार को इस तरफ ध्यान देनी चाहिए और अगर सरकार ध्यान नहीं देगी तो आज की जो उग्र रैली है, ये तो छोटी सी नमूना है ये। तो आने वाला कल में हम इससे भी बृहद रैली, बृहद लोगों को जगाएंगे और आगे बढ़कर हमारे समाज को बचाने का काम करेंगे। बिल्कुल, बहुत ही अच्छा बात की है। उनका परिचय लेने का मोहताज नहीं है हमारे। ᱡᱚᱦᱟᱨ ᱜᱮ ᱡᱚᱛᱚ ᱠᱚ, ᱟᱨ ᱤᱧᱟᱹᱜ ᱱᱤᱭᱟᱹ ᱵᱞᱚᱜ ᱥᱮᱫ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱢᱟᱨᱟᱝ ᱵᱩᱨᱩ ᱪᱟᱞᱟᱜ ᱦᱩᱭᱩᱜ ᱠᱟᱱᱟ, ᱟᱨ ᱚᱸᱰᱮ ᱟᱹᱰᱤ ᱢᱟᱨᱟᱝ ᱢᱤᱪᱷᱤᱞ ᱦᱩᱭ ᱠᱟᱱᱟ, ᱟᱨ ᱚᱸᱰᱮ ᱜᱮ ᱪᱟᱞᱟᱜ ᱦᱩᱭᱩᱜ ᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱟᱠᱚᱲ ᱫᱷᱟᱨᱮ, ᱟᱨ ᱥᱟᱨ ᱢᱮᱱᱟᱭᱟ ᱚᱱᱛᱮ ᱨᱮ ᱯᱮᱴᱨᱳᱞ, ᱱᱚᱰᱮ ᱯᱮᱴᱨᱳᱞ ᱯᱮᱨᱮᱡ ᱦᱩᱭᱩᱜ ᱠᱟᱱᱟ᱾ ᱟᱨ ᱪᱮᱫᱟᱜ ᱥᱮ ᱚᱸᱰᱮ ᱢᱟᱨᱟᱝ ᱵᱩᱨᱩ ᱨᱮ ᱛᱷᱚᱲᱟ ᱜᱳᱞ ᱡᱷᱳᱞ ᱢᱮᱱᱟᱜᱼᱟ, ᱟᱨ ᱟᱹᱰᱤᱜᱟᱱ, ᱛᱚ ᱚᱱᱟ ᱤᱭᱟᱹᱛᱮ ᱱᱚᱰᱮ ᱫᱩᱲᱩᱵ ᱢᱮᱱᱟᱜᱼᱟ᱾ ᱛᱚ ᱚᱸᱰᱮ ᱠᱟᱛᱮ ᱯᱮ ᱧᱮᱞ ᱫᱟᱲᱮᱭᱟᱜ ᱠᱟᱱᱟ, ᱦᱟᱱᱛᱮ ᱯᱮᱴᱨᱳᱞ ᱴᱟᱝᱠᱤ ᱱᱚᱛᱮ ᱨᱮ ᱢᱮᱱᱟᱭᱟ ᱥᱟᱨ, ᱟᱨ ᱪᱟᱞᱟᱜ ᱠᱟᱱᱟᱞᱤᱧ᱾ ᱛᱚ ᱪᱟᱞᱟᱜ ᱠᱟᱱᱟᱞᱤᱧ ᱢᱟᱨᱟᱝ ᱵᱩᱨᱩ, ᱟᱨ ᱢᱮᱱᱟᱭᱟ ᱥᱟᱨ, ᱦᱟᱭᱣᱮ ᱨᱳᱰ᱾ ᱵᱟᱹᱧ ᱧᱮᱞ ᱠᱟᱣᱟ ᱱᱚᱣᱟ ᱠᱟᱱᱟ GT road ᱜᱮ᱾ ᱩᱱ ᱫᱚ ᱱᱚᱣᱟ ᱠᱚ ᱨᱳᱰ ᱫᱚ ᱵᱟᱝ ᱛᱟᱦᱮᱸ ᱠᱟᱱᱟ ᱱᱚᱝᱠᱟ ᱫᱚ᱾ ᱵᱟᱝ ᱛᱟᱦᱮᱸ ᱠᱟᱱᱟ ᱱᱚᱝᱠᱟ ᱫᱚ, ᱵᱟᱝ? ᱱᱚᱝᱠᱟ ᱦᱟᱭ-ᱯᱷᱟᱭ ᱫᱚ ᱵᱟᱝ ᱛᱟᱦᱮᱸ ᱠᱟᱱᱟ, ᱦᱟᱱᱛᱮ ᱞᱮᱠᱟ, ᱦᱟᱱᱛᱮ ᱟᱵᱚ ᱥᱮᱫ ᱤᱭᱟᱹ ᱥᱮᱫ ᱦᱮᱸ, ᱦᱮᱸ᱾ ᱦᱟᱱᱛᱮ ᱞᱮᱠᱟ᱾ ᱱᱚᱣᱟ GT road ᱜᱮ ᱮᱠᱟᱞ ᱜᱮ ᱵᱟᱹᱧ ᱧᱮᱞ ᱟᱠᱟᱫ, ᱪᱮᱫ ᱞᱮᱠᱟ ᱛᱟᱦᱮᱱᱟ GT road. ᱛᱮᱱᱟᱜ ᱱᱟᱡᱟᱨᱟ ᱧᱮᱞ ᱛᱟᱵᱚᱱ ᱯᱮ᱾ ᱟᱨ ᱱᱚᱣᱟ ᱥᱮ ᱵᱤᱨ, ᱟᱨ ᱱᱚᱣᱟ ᱥᱮ ᱟᱹᱛᱩ ᱢᱮᱱᱟᱜᱼᱟ᱾ ᱛᱚ ᱜᱟᱛᱮ ᱠᱚ, ᱱᱚᱜᱼᱚᱭ ᱢᱚᱫᱷᱩᱵᱚᱱ ᱢᱳᱲ ᱞᱤᱧ ᱵᱚᱞᱚᱭᱮᱱᱟ ᱟᱨ ᱛᱚ ᱞᱟᱦᱟ ᱥᱮᱫ ᱞᱤᱧ ᱪᱟᱞᱟᱜᱼᱟ᱾ ᱟᱨ ᱧᱮᱞ ᱫᱟᱲᱮᱭᱟᱜ ᱠᱟᱱᱟ ᱯᱮ, ᱟᱹᱰᱤ ᱵᱤᱨ ᱜᱮᱭᱟ᱾ ᱧᱮᱞ ᱛᱟᱵᱚᱱ ᱯᱮ, ᱦᱟᱱᱟ ᱦᱟᱸᱰᱮ ᱧᱮᱞᱚᱜ ᱠᱟᱱᱟ, ᱦᱟᱸᱰᱮ ᱢᱚᱫᱷᱩᱵᱚᱱ ᱢᱳᱲ᱾ ᱛᱚᱵᱮ ᱧᱮᱞ ᱛᱟᱵᱚᱱ ᱯᱮ, ᱫᱟᱨᱮ ᱱᱟᱹᱲᱤ ᱠᱚ ᱟᱹᱰᱤ ᱜᱮ, ᱟᱹᱰᱤ ᱱᱟᱡᱟᱨᱟ ᱢᱚᱡᱽ ᱜᱮ ᱧᱮᱞᱚᱜ ᱠᱟᱱᱟ᱾ ᱱᱚᱝᱠᱟ ᱡᱟᱣᱨᱟᱜ ᱴᱟᱺᱰᱤ ᱚᱠᱟ ᱥᱮᱫ ᱢᱮᱱᱟᱜᱼᱟ, ᱟᱫᱚ ᱚᱱᱟ ᱜᱮᱞᱤᱧ ᱥᱮᱸᱫᱽᱨᱟᱭᱮᱫᱼᱟ᱾ ᱟᱨ ᱛᱚ ᱜᱟᱛᱮ ᱠᱚ, ᱱᱚᱰᱮ ᱧᱮᱞ ᱞᱮ ᱦᱮᱡ ᱥᱮᱴᱮᱨ ᱱᱟᱞᱤᱧ ᱟᱨ ᱧᱮᱞ ᱫᱟᱲᱮᱭᱟᱜ ᱠᱟᱱᱟ ᱞᱟᱦᱟ ᱥᱮᱫ ᱟᱹᱰᱤ ᱥᱚᱠᱛᱚ ᱠᱚ ᱡᱚᱢᱟᱣ ᱠᱟᱱᱟ ᱟᱨ ᱦᱤᱡᱩᱜ ᱛᱮᱜᱮ ᱦᱮᱱᱟᱜ ᱠᱚᱣᱟ᱾ ᱪᱟᱞᱟᱣ ᱞᱟᱦᱟ ᱥᱮᱫ᱾ जितने भी हमारे स्थानीय भाई बंधु को निवेदन है, कृपया करके ᱟᱫᱚ ᱚᱱᱟ ᱠᱷᱟᱹᱛᱤᱨ ᱢᱮᱱ ᱛᱟᱵᱚᱱᱟᱹᱧ, ᱢᱟᱱᱣᱟ ᱢᱟᱹᱲᱤ ᱜᱚᱜ ᱨᱮ ᱟᱵᱚ ᱵᱚᱱ ᱥᱟᱯᱲᱟᱜ ᱢᱟ᱾ ᱟᱨ ᱡᱮᱢᱚᱱ ᱨᱟᱜ ᱫᱚ ᱟᱞᱚᱯᱮ ᱨᱟᱜ ᱛᱟᱵᱚᱱᱟ᱾ ᱦᱮᱸ, ᱯᱟᱥᱮᱧ ᱢᱮᱱᱮᱫ ᱠᱟᱹᱱᱟᱹᱧ, ᱟᱭᱢᱟ ᱜᱟᱱ ᱯᱷᱚᱞᱳᱣᱟᱨᱥ ᱢᱮᱱᱟᱜ ᱟᱠᱟᱫ ᱵᱚᱱᱟ ᱯᱟᱨᱴᱤ ᱞᱮᱠᱟᱛᱮ, ᱢᱮᱱᱠᱷᱟᱱ ᱯᱟᱨᱴᱤ ᱨᱮᱱᱟᱜ ᱞᱟᱹᱲᱦᱟᱹᱭ ᱵᱟᱝ ᱠᱟᱱ ᱛᱟᱵᱚᱱᱟ, ᱡᱟᱹᱛᱤ ᱨᱮᱱᱟᱜ ᱠᱟᱱᱟ ᱟᱨ ᱟᱵᱚ ᱥᱚᱢᱟᱡᱽ ᱨᱮᱱᱟᱜ ᱚᱥᱛᱤᱛᱣ ᱨᱮᱱᱟᱜ ᱞᱟᱹᱲᱦᱟᱹᱭ ᱠᱟᱱᱟ᱾ ᱟᱵᱚ ᱢᱟᱨᱟᱝ ᱵᱩᱨᱩ ᱟᱹᱠᱷᱨᱤᱧᱮ, ᱡᱟᱦᱟᱸᱭ ᱴᱷᱮᱱ ᱟᱹᱠᱷᱨᱤᱧ ᱛᱟᱵᱚᱱ ᱠᱷᱟᱱ ᱟᱫᱚ ᱵᱚᱱ ᱡᱮᱨᱮᱠ ᱛᱟᱭ ᱜᱮᱭᱟ ᱛᱚ᱾ ᱟᱨ ᱱᱚᱰᱮ ᱨᱮᱱ MLA ᱥᱟᱦᱟᱵ ᱦᱚᱸ ᱟᱵᱚ ᱥᱚᱢᱟᱡᱽ ᱟᱭᱢᱟᱭ ᱜᱩᱢᱨᱟᱦ ᱟᱠᱟᱫ ᱠᱚᱣᱟ᱾ ᱯᱮᱯᱟᱨ ᱠᱮ ᱢᱟᱫᱷᱭᱚᱢ ᱛᱮ ᱟᱹᱫᱤᱵᱟᱹᱥᱤᱭᱟᱜ ᱢᱩᱫᱽᱫᱟ ᱫᱚ ᱪᱟᱵᱟᱭᱮᱱᱟ᱾ ᱟᱢ ᱫᱚ 2023 ᱨᱮ ᱡᱮᱱ ᱠᱚᱣᱟᱜ ᱫᱚ ᱱᱚᱰᱮ 20 ᱜᱚᱴᱮᱡ ᱛᱤᱨᱛᱷᱚᱝᱠᱟᱨ ᱵᱷᱩᱢᱤᱢ ᱢᱮᱛᱟᱣ ᱫᱟ, ᱟᱨ ᱦᱚᱲ ᱦᱚᱯᱚᱱ ᱠᱚᱣᱟᱜ ᱫᱚ ᱢᱚᱠᱷᱤᱠ ᱛᱮ ᱢᱮᱛᱟ ᱠᱚᱣᱟ, ᱢᱟᱨᱟᱝ ᱵᱩᱨᱩ ᱫᱚ ᱚᱠᱚᱭ ᱦᱚᱸ ᱵᱟᱠᱚ ᱦᱚᱰᱜᱚᱨ ᱟᱹᱛᱠᱤᱨ ᱮᱫᱟ᱾ ᱟᱫᱚ ᱚᱱᱟ ᱠᱷᱟᱹᱛᱤᱨ ᱛᱮ ᱟᱵᱚ ᱫᱚ ᱮᱠᱮᱱ ᱢᱚᱠᱷᱤᱠ ᱟᱨ ᱩᱱᱠᱩ ᱫᱚ ᱞᱤᱠᱷᱤᱛ᱾ ᱡᱤᱱᱫᱟᱵᱟᱫ᱾ ᱡᱤᱱᱫᱟᱵᱟᱫ᱾ सुसर वैश्य जिंदाबाद। जिंदाबाद, जिंदाबाद। हम लोग का मनमानी नहीं चलेगी। नहीं चलेगी, नहीं चलेगी। कोई समाज का मनमानी नहीं चलेगी। नहीं चलेगी, नहीं चलेगी। कोई समाज का मनमानी नहीं चलेगी। जिंदाबाद। जिंदाबाद, जिंदाबाद। झारखंड सरकार, मारंग बुरु बेचना बंद करो। बंद करो, बंद करो। ᱫᱟᱲᱮᱭᱟᱜ ᱠᱟᱱᱟ ᱯᱮ ᱛᱤᱱᱟᱹᱜ ᱵᱷᱤᱲ ᱟᱨ ᱟᱹᱰᱤ ᱜᱟᱡᱮ ᱦᱚᱲ ᱠᱚ ᱦᱮᱡ ᱟᱠᱟᱱᱟ ᱟᱨ ᱡᱷᱟᱲᱠᱷᱚᱸᱰ, ᱵᱤᱦᱟᱨ, ᱵᱮᱝᱜᱚᱞ, ᱩᱲᱤᱥᱥᱟ, ᱮᱢᱟᱱ ᱮᱢᱟᱱ ᱠᱚ ᱦᱚᱲ ᱠᱚ ᱦᱮᱡ ᱟᱠᱟᱱᱟ ᱟᱨ ᱟᱹᱰᱤ ᱵᱷᱤᱲ᱾ ᱯᱩᱨᱟᱹ ᱵᱷᱤᱲ ᱠᱟᱱᱟ, ᱧᱮᱞ ᱫᱟᱲᱮᱭᱟᱜ ᱠᱟᱱᱟ᱾ शुरुआत से ही हमारे पर्वत, हमारे पेड़ पौधे, वन, यही हमारे देवता होते हैं। और आज हमारी देवता छिन जा रही है, जिसे हम मरंग बुरु के नाम से जानते हैं। और मरंग बुरु जो है, हमारे आज तक की सबसे बड़ी देवता है, सबसे बड़ा देवता है। और वही आज हमें ऐसा लग रहा है कि वो हमसे छिन जा रहे हैं। तो आदिवासियों में थोड़ा बहुत ज़्यादा दर्द का माहौल बना हुआ है, बहुत ज़्यादा डरे से। हमें इस तरह की उम्मीद नहीं थी और पहले से ही हम लुटते आए हैं और अब भी लुटते जा रहे हैं। मुझे लगता है सरकार को इस तरफ ध्यान देनी चाहिए और अगर सरकार ध्यान नहीं देगी तो आज की जो उग्र रैली है, ये तो छोटी सी नमूना है ये। तो आने वाला कल में हम इससे भी बृहद रैली, बृहद लोगों को जगाएंगे और आगे बढ़कर हमारे समाज को बचाने का काम करेंगे। बिल्कुल, बहुत ही अच्छा बात की है। उनका परिचय लेने का मोहताज नहीं है हमारे। ᱚᱸᱰᱮ ᱠᱟᱹᱢᱤ ᱢᱮᱱᱟᱜ ᱟᱠᱟᱫᱟ᱾ ᱛᱮᱦᱮᱧ ᱵᱚᱱ ᱥᱚᱢᱵᱳᱫᱷᱚᱱ ᱨᱮᱵᱚᱱ ᱧᱮᱞ ᱠᱮᱫ ᱜᱮᱭᱟ, ᱞᱟᱦᱟᱨᱮ ᱞᱟᱹᱭ ᱠᱮᱫᱟ, 2 ᱢᱤᱱᱤᱴ ᱢᱚᱣᱱ ᱵᱚᱱ ᱫᱷᱟᱨᱚᱱ ᱠᱮᱫᱟ ᱢᱟᱱᱚᱛᱟᱱ ᱚᱡᱚᱭ ᱴᱩᱰᱩ᱾ ᱱᱚᱣᱟ ᱢᱟᱨᱟᱝ ᱵᱩᱨᱩ ᱟᱹᱭᱩᱨ ᱦᱚᱨ ᱨᱮᱜᱮ ᱩᱱᱤ ᱦᱚᱸᱠᱚ ᱵᱚᱸᱜᱟ ᱛᱟᱞᱟ ᱟᱠᱟᱫᱮ ᱛᱟᱵᱚᱱᱟ᱾ ᱟᱹᱰᱤ ᱦᱩᱫᱤᱥ ᱨᱮᱱᱟᱜ ᱠᱟᱛᱷᱟ ᱠᱟᱱᱟ᱾ ᱟᱫᱚ ᱪᱮᱫ ᱢᱚᱱᱛᱨᱤ, ᱟᱵᱚ ᱫᱚ 1911 ᱜᱟᱡᱮᱴ ᱨᱮᱦᱚᱸ ᱱᱚᱰᱮ ᱢᱮᱱᱟᱜ ᱵᱚᱱᱟ᱾ ᱚᱱᱟ ᱠᱷᱚᱱ ᱯᱟᱹᱦᱤᱞ ᱨᱮ 1890 ᱨᱮ ᱢᱤᱫᱴᱮᱱ ᱯᱤ ᱳ ᱵᱳᱰᱤᱝ ᱮ ᱛᱟᱦᱮᱸ ᱠᱟᱱᱟ, ᱟᱝᱨᱮᱡᱽ ᱨᱟᱭᱴᱟᱨ, ᱵᱷᱚᱞᱤᱭᱩᱢ ᱱᱚᱢᱵᱚᱨ 5 ᱨᱮ 1890 ᱨᱮ ᱢᱟᱨᱟᱝ ᱵᱩᱨᱩ ᱥᱟᱱᱛᱷᱟᱞ ᱫᱤᱥᱚᱢ ᱯᱟᱨᱟᱥᱱᱟᱛᱷ ᱮ ᱚᱞ ᱟᱠᱟᱫᱟ᱾ 1956 ᱨᱮᱦᱚᱸ ᱯᱚᱧᱪᱟᱭᱮᱛᱤ ᱨᱟᱡᱽ ᱜᱟᱡᱮᱴ ᱨᱮ ᱚᱞ ᱢᱮᱱᱟᱜ ᱟᱠᱟᱫᱟ᱾ ᱟᱫᱚ ᱵᱚᱭᱦᱟ, ᱦᱩᱫᱤᱥ ᱟᱵᱚᱱ ᱱᱚᱣᱟ ᱟᱵᱚ ᱫᱤᱥᱚᱢ ᱨᱮᱱᱟᱜ᱾ ᱟᱨ ᱩᱱᱠᱩ ᱠᱚᱣᱟᱜ ᱠᱷᱟᱹᱛᱤᱭᱟᱱ ᱫᱚ 2023 ᱨᱮ 5 ᱡᱟᱱᱩᱣᱟᱨᱤ ᱦᱤᱞᱳᱜ ᱵᱚᱱ ᱧᱮᱞᱮᱫ ᱠᱟᱱᱟ, 20 ᱛᱤᱨᱛᱷᱚᱝᱠᱚᱨᱚ ᱠᱤ ᱢᱳᱠᱥ ᱥᱛᱷᱚᱞᱤ, ᱱᱤᱨᱵᱟᱱ ᱵᱷᱩᱢᱤ, ᱯᱚᱵᱤᱛᱨᱚ ᱛᱤᱨᱛᱷ᱾ ᱟᱨ ᱟᱹᱫᱤᱵᱟᱹᱥᱤ ᱠᱟᱛᱮ ᱵᱚ ᱜᱚᱡ ᱪᱟᱵᱟᱭᱮᱱᱟ ᱟᱵᱚ᱾ ᱟᱹᱰᱤ ᱫᱩᱠ ᱨᱮᱱᱟᱜ ᱠᱟᱛᱷᱟ᱾ ᱟᱫᱚ ᱵᱚᱱ ᱢᱮᱱᱮᱫ ᱠᱟᱱᱟ ᱵᱟᱹᱭᱥᱤ ᱥᱮᱫ ᱠᱷᱚᱱ, ᱡᱟᱦᱟᱸᱭ ᱢᱟᱨᱟᱝ ᱵᱩᱨᱩ ᱵᱟᱭ ᱨᱚᱲᱟ, जो मारांग बुरु नहीं बोलेगा, वो झारखंड छोड़ देगा, वो मंजूर है। लेकिन ᱪᱟᱦᱮ ᱥᱟᱱᱛᱟᱞ ᱦᱚᱯᱚᱱ ᱫᱤᱞᱞᱤ ᱨᱮᱱᱟᱜ ᱥᱟᱝᱥᱚᱫ ᱵᱷᱚᱵᱚᱱ ᱨᱮ, ᱪᱟᱦᱮ ᱫᱤᱥᱚᱢ ᱨᱮᱱᱟᱜ ᱠᱳᱭ ᱵᱷᱤ ᱵᱤᱫᱷᱟᱱ ᱥᱚᱵᱷᱟ ᱨᱮ, ᱟᱨ ᱠᱷᱟᱥ ᱠᱟᱛᱮ ᱡᱷᱟᱲᱠᱷᱚᱸᱰ ᱨᱮᱱᱟᱜ 28 ᱜᱚᱴᱮᱡ MLA ᱨᱮ ᱢᱤᱫᱴᱮᱱ ᱢᱟᱱᱚᱛᱟᱱ ᱞᱚᱵᱤᱱ ᱦᱮᱢᱵᱨᱚᱢ ᱫᱟ ᱱᱚᱰᱮ ᱥᱮᱴᱮᱨ ᱟᱠᱟᱱ ᱜᱮᱭᱟ᱾ ᱱᱩᱭ ᱪᱷᱟᱰᱟ ᱠᱟᱛᱮ ᱟᱜᱟᱨ 27 ᱜᱚᱴᱮᱡ MLA ᱡᱟᱦᱟᱸᱭᱴᱟᱜ ᱫᱚ ᱨᱤᱡᱟᱨᱵᱷ ᱥᱤᱴ ᱠᱷᱚᱱ ᱡᱟᱹᱛᱤ ᱨᱮᱱᱟᱜ ᱥᱟᱴᱷᱤ ᱠᱚ ᱛᱩᱨᱩᱭ ᱠᱚ ᱡᱩᱜᱽ ᱡᱟᱦᱮᱨ ᱵᱟᱠᱚ ᱩᱭᱦᱟᱹᱨᱟ, ᱢᱮᱱᱠᱷᱟᱱ ᱱᱚᱰᱮ ᱯᱟᱥᱮᱡ ᱡᱷᱟᱲᱠᱷᱚᱸᱰ ᱠᱚ ᱠᱚᱱᱟ ᱠᱚᱱᱟ ᱵᱚᱱ ᱥᱮᱴᱮᱨ ᱟᱠᱟᱱᱟ᱾ ᱩᱱᱠᱩ ᱟᱠᱚᱣᱟᱜ ᱛᱚᱨᱚᱯ ᱯᱟᱨᱜᱟᱱᱟ, ᱫᱮᱥ ᱢᱟᱹᱡᱷᱤ ᱯᱟᱨᱜᱟᱱᱟ, ᱢᱟᱹᱡᱷᱤ ᱵᱟᱵᱟ ᱵᱮᱵᱚᱥᱛᱷᱟ ᱠᱚ ᱥᱮᱫ ᱠᱷᱚᱱ ᱱᱳᱴᱤᱥ ᱟᱠᱚ ᱯᱮ, ᱰᱤᱢᱟᱱᱰ ᱚᱞ ᱟᱠᱚ ᱯᱮ᱾ ᱱᱤᱭᱟᱹ ᱫᱚ ᱢᱟ ᱵᱤᱫᱷᱟᱱ ᱥᱚᱵᱷᱟ ᱥᱚᱛᱨᱚ ᱨᱮ ᱟᱵᱚᱣᱟᱜ ᱠᱟᱹᱱᱩᱱᱤ ᱨᱩᱯ ᱛᱮ ᱚᱸᱰᱮ ᱦᱤᱡᱩᱜᱼᱟ, ᱟᱨ ᱵᱟᱝᱠᱷᱟᱱ ᱫᱚ ᱟᱢ ᱫᱚ ᱥᱚᱢᱟᱡᱽ ᱨᱮᱱ ᱛᱟᱦᱮᱱ ᱦᱚᱲ ᱫᱚ ᱵᱟᱢ ᱞᱮ ᱞᱮᱠᱷᱟ ᱢᱮᱭᱟ, ᱥᱚᱢᱟᱡᱽ ᱠᱷᱚᱱ ᱞᱮ ᱵᱷᱮᱜᱟᱨ ᱠᱟᱱᱟ᱾ ᱱᱚᱝᱠᱟ ᱱᱚᱰᱮ ᱵᱟᱹᱭᱥᱤ ᱥᱮᱫ ᱠᱷᱚᱱ ᱦᱚᱸᱭ ᱢᱮᱱᱮᱫ ᱠᱟᱱᱟ᱾ ᱦᱤᱡᱩᱜ ᱠᱟᱱᱟ ᱡᱮ ᱢᱤᱫᱴᱮᱱ ᱟᱵᱚ ᱛᱟᱞᱟ ᱨᱮᱜᱮ ᱢᱤᱫᱴᱮᱱ ᱵᱟᱢᱥᱮᱠ ᱥᱚᱝᱜᱚᱴᱷᱚᱱ ᱢᱮᱱᱟᱜᱼᱟ᱾ ᱟᱵᱚᱨᱮᱱ ᱫᱷᱚᱨᱚᱢ ᱱᱟᱭᱠᱮ ᱵᱚᱫᱚᱞ ᱞᱟᱹᱜᱤᱫ 6 ᱱᱚᱵᱷᱮᱢᱵᱚᱨ ᱱᱚᱰᱮ ᱥᱤᱫᱩ ᱠᱟᱹᱱᱦᱩ ᱵᱤᱫᱽᱫᱟᱞᱚᱭ, ᱡᱟᱦᱟᱸ ᱫᱚ ᱚᱡᱚᱭ ᱴᱩᱰᱩᱣᱟᱜ ᱠᱚᱵᱨ ᱵᱮᱱᱟᱣ ᱟᱠᱟᱱᱟ, ᱚᱸᱰᱮ ᱫᱩᱲᱩᱵ ᱠᱚ ᱫᱚᱦᱚ ᱠᱮᱫᱟ᱾ ᱢᱟᱹᱡᱷᱤ ᱞᱮᱠᱟ ᱢᱟᱹᱡᱷᱤ ᱯᱟᱨᱜᱟᱱᱟ ᱠᱚ ᱦᱚᱦᱚᱣᱟᱫ ᱠᱚᱣᱟ, ᱟᱨ ᱢᱤᱫᱴᱮᱱ ᱰᱟᱠᱛᱚᱨᱮ ᱫᱩᱲᱩᱵ ᱮᱱᱟ᱾ ᱦᱟᱱᱛᱮ ᱱᱟᱛᱮ ᱥᱚᱝᱜᱚᱴᱷᱚᱱ ᱟᱹᱜᱩ ᱠᱟᱛᱮ ᱥᱚᱢᱟᱡᱽ ᱠᱚ ᱵᱮᱨᱵᱟᱫ᱾ ᱟᱹᱰᱤ ᱫᱩᱠ ᱨᱮᱱᱟᱜ ᱠᱟᱛᱷᱟ᱾ ᱡᱚᱠᱷᱚᱱ ᱟᱞᱮ ᱞᱮ ᱵᱟᱹᱲᱤᱡ ᱱᱚᱣᱟ ᱞᱮ ᱨᱚᱲ ᱠᱮᱫᱟ, ᱟᱫᱚ ᱩᱱᱤ ᱵᱟᱨᱱᱟᱵᱟᱥ ᱰᱚᱠᱴᱚᱨ ᱫᱚ ᱵᱟᱯᱮ ᱵᱟᱲᱟᱭᱟ ᱥᱮ, ᱫᱮᱣᱨᱤ ᱨᱮᱱ ᱠᱟᱱᱟᱭ, ᱢᱤᱫᱴᱮᱡ ᱠᱨᱮᱥᱮᱱᱴ ᱦᱚᱥᱯᱤᱴᱟᱞ ᱮ ᱪᱟᱞᱟᱣᱮᱫ ᱠᱟᱱᱟ᱾ ᱟᱫᱚ ᱠᱚ ᱢᱮᱱᱫᱟ ᱱᱩᱠᱩ ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ ᱨᱮᱱ ᱜᱮ ᱚᱡᱚᱭ ᱴᱩᱰᱩ ᱫᱚᱠᱚ ᱜᱚᱡ ᱟᱠᱟᱫᱮᱭᱟ᱾ ᱟᱫᱚ ᱢᱟᱥᱮ ᱵᱩᱡᱷᱟᱹᱣ ᱛᱟᱵᱚᱱ ᱯᱮ, ᱟᱵᱚ ᱫᱚ ᱢᱟᱨᱟᱝ ᱵᱩᱨᱩ ᱵᱟᱧᱪᱟᱣ ᱦᱚᱸᱵᱚᱱ ᱢᱮᱱᱮᱫ ᱠᱟᱱᱟ, ᱩᱱᱤᱭᱟᱜ ᱱᱚᱝᱠᱟᱱ ᱦᱚᱲ ᱟᱵᱚ ᱫᱳᱥᱤᱭᱮᱫ ᱵᱚᱱᱟ ᱠᱚ᱾ ᱟᱪᱪᱷᱟ, ᱱᱚᱣᱟ ᱡᱷᱟᱲᱠᱷᱚᱸᱰ ᱫᱤᱥᱚᱢ ᱵᱟᱧᱪᱟᱣ ᱨᱮ ᱥᱮᱴᱮᱨ ᱟᱠᱟᱱ ᱥᱤᱫᱩ ᱠᱟᱹᱱᱦᱩ ᱢᱩᱨᱢᱩ ᱵᱚᱝᱥᱚᱡᱽ ᱢᱚᱱᱰᱚᱞ ᱢᱩᱨᱢᱩ ᱟᱨ ᱥᱟᱱᱛᱟᱲ ᱯᱟᱨᱜᱟᱱᱟ ᱨᱮᱱ ᱫᱷᱚᱨᱚᱢ ᱜᱩᱨᱩ ᱞᱟᱥᱠᱟᱨ ᱥᱚᱨᱮᱱ, ᱱᱩᱠᱤᱱ ᱠᱤᱱ ᱥᱮᱴᱮᱨ ᱟᱠᱟᱱᱟ ᱱᱚᱣᱟ ᱴᱮᱸᱰᱟᱨ ᱢᱟᱹᱪᱤ ᱥᱮᱫ᱾ ᱩᱱᱠᱤᱱ ᱦᱚᱸ ᱟᱛᱟᱝ ᱫᱟᱨᱟᱢᱮᱫ ᱠᱤᱱᱟ᱾ ᱢᱟ ᱟᱛᱟᱝ ᱫᱟᱨᱟᱢ ᱟᱨ ᱟᱞᱚᱵᱚᱱ ᱢᱮᱱ ᱢᱟ ᱱᱚᱰᱮ ᱡᱟᱭᱱᱚ ᱥᱚᱸᱜᱮ ᱜᱮ ᱞᱟᱹᱲᱦᱟᱹᱭ ᱢᱮᱱᱟᱜᱼᱟ᱾ ᱟᱨᱤᱧ ᱢᱮᱱ ᱛᱟᱵᱚᱱᱟᱹᱧ, ᱢᱟ ᱱᱚᱰᱮ ᱢᱟᱨᱟᱝ ᱵᱩᱨᱩ ᱡᱤᱛᱠᱟᱹᱨ, ᱢᱟᱨᱟᱝ ᱵᱩᱨᱩ ᱰᱚᱵᱚᱜ ᱛᱮᱞᱮ ᱟᱛᱟᱝ ᱡᱚᱦᱟᱨᱮᱫ ᱢᱮᱭᱟ, ᱢᱟᱱᱚᱛᱟᱱ ᱜᱚᱢᱠᱮ, ᱟᱨ ᱥᱚᱸᱜᱮ ᱛᱮ ᱩᱱᱤ ᱨᱮᱱ ᱚᱲᱟᱜ ᱵᱚᱸᱜᱟ, ᱟᱨ ᱵᱟᱹᱠᱤ ᱵᱟᱫ ᱫᱚ ᱢᱟ ᱞᱟᱛᱟᱨ ᱥᱮᱱᱟᱜ ᱢᱟᱹᱪᱤ ᱨᱮᱜᱮ ᱵᱚᱱ ᱫᱩᱲᱩᱵᱼᱟ᱾ ᱡᱚᱛᱚ ᱦᱚᱲ ᱞᱟᱹᱜᱤᱫ ᱴᱮᱸᱰᱟᱨ ᱢᱟᱹᱪᱤ ᱥᱮ ᱞᱚ ᱵᱤᱨ ᱵᱟᱹᱭᱥᱤ ᱨᱮᱱ ᱰᱤᱦᱨᱤ, ᱩᱱᱤ ᱠᱟᱱᱟ ᱠᱚ ᱢᱟᱹᱞᱤᱠ ᱫᱚ᱾ ᱟᱫᱚᱧ ᱢᱮᱱ ᱛᱟᱵᱚᱱᱟᱹᱧ ᱵᱚᱭᱦᱟ, ᱢᱟ ᱟᱪᱪᱷᱟ, ᱟᱜᱼᱥᱟᱨ ᱧᱩᱛᱩᱢ ᱛᱮ ᱵᱷᱳᱴ ᱮ ᱦᱟᱛᱟᱣᱟ, ᱟᱨ ᱡᱮᱱ ᱫᱚ ᱞᱤᱠᱷᱤᱛ ᱨᱮ ᱮᱢᱟᱣᱟᱵᱚᱱᱟᱭ, ᱟᱨ ᱟᱵᱚ ᱫᱚᱭ ᱢᱮᱛᱟᱣᱟᱵᱚᱱᱟ, ᱢᱟ ᱚᱱᱟ ᱢᱟᱨᱟᱝ ᱵᱩᱨᱩ ᱫᱚ ᱚᱠᱚᱭ ᱟᱹᱛᱠᱤᱨᱟ? ᱟᱫᱚ ᱟᱹᱛᱠᱤᱨ ᱠᱟᱛᱮ ᱫᱚ ᱤᱫᱤ ᱨᱮᱱᱟᱜ ᱠᱟᱛᱷᱟ ᱠᱟᱱᱟ ᱵᱚᱭᱦᱟ᱾ ᱟᱵᱚ ᱱᱚᱰᱮ ᱵᱚᱱ ᱦᱮᱡ ᱟᱠᱟᱱᱟ, ᱢᱟᱨᱟᱝ ᱵᱩᱨᱩ ᱟᱵᱚᱣᱟᱜ ᱚᱱᱛᱚᱨ ᱨᱮᱱᱟᱜ ᱵᱷᱤᱛᱨᱤ ᱨᱮᱱᱟᱜ ᱵᱷᱟᱣᱱᱟ ᱠᱟᱱᱟ, ᱢᱟᱨᱟᱝ ᱵᱩᱨᱩ ᱵᱚᱱ ᱵᱚᱸᱜᱟ ᱵᱩᱨᱩᱣᱟᱭ ᱠᱟᱱᱟ, ᱚᱱᱟ ᱨᱮᱱᱟᱜ ᱵᱷᱟᱣᱱᱟ ᱠᱟᱱ ᱛᱟᱵᱚᱱᱟ ᱛᱚ᱾ ᱟᱫᱚ ᱱᱚᱜᱼᱚ ᱱᱚᱝᱠᱟ ᱟᱵᱚᱣᱟᱜ ᱥᱚᱢᱟᱡᱽ ᱨᱮᱠᱚ ᱫᱟᱞᱟᱞᱤ ᱠᱚ ᱠᱟᱹᱢᱤᱭᱮᱫ ᱠᱟᱱᱟ᱾ से मैं आग्रह करना चाहता हूं और प्रशासन के लोगों से मैं एक चीज मैं खुलासा करना चाहता हूं कि 28 तारीख घटना के बाद में यहां बहुत सेंसिटिविटी बना हुआ था। जैन अजैन की लड़ाई चरम पर हुआ, देश में आंदोलन चला, ठप हो गया, रेल चक्का, रोड चक्का जाम हो गया। केंद्र सरकार, राज्य सरकार जैनियों के आगे घुटने टेक दिए और आदिवासियों को। मुझे 29 मिनट 58 सेकंड का एक रिकॉर्डिंग मुझे प्राप्त हुआ है। मैं प्रशासन के लोगों से मैं आग्रह करना चाहता हूं, मुझसे मांगे, मैं लिखित में दूंगा। आदिवासी समाज को खरीदने का काम एक निर्मल जैन एंड ग्रुप जो गुनायतन में आकर के 7 दिन रहे थे और आदिवासी समाज को खरीदने का प्रयास किया। हमने उसका रिकॉर्डिंग रख लिया है। और उन्होंने कहा कि 10 तारीख के जो रैली का जो खर्चा है, आकर के ले लो और 12 तारीख को अपन बैठ करके मारांग बुरु का सौदा कर लेंगे, मैं मुनि महाराज से बात कर लूंगा। तो मैं प्रशासन से आग्रह करना चाहता हूं और आप लोगों के माध्यम से कहना चाहता हूं, उस जैन के ऊपर और 7 दिन का वृत्तांत एक पक्ष होना चाहिए। एक पक्ष मारांग बुरु का बिक्री करने वाला पक्ष कौन है और हमारी सामाजिक व्यवस्था को खत्म करने वाला कौन है? मैं कहना चाहता हूं भाइयों कि 1911 के गजट में और पंचायती राज 1956 में यह दर्ज है। साथ ही साथ इस देश के महामहिम राष्ट्रपति इस मारांग बुरु की पूजा अर्चना, सेवा शुश्रूषा के लिए इस क्षेत्र में दो बार आ चुकी है, हमारा मारांग बुरु को दर्शन करने के लिए। ᱛᱟᱦᱮᱸ ᱠᱟᱱᱟ ᱫᱨᱚᱯᱚᱫᱤ ᱢᱩᱨᱢᱩ, ᱟᱞᱮ ᱡᱤᱞᱟ ᱯᱨᱚᱥᱟᱥᱚᱱ ᱴᱷᱮᱱ ᱮᱲᱮ ᱪᱩᱴᱤ ᱞᱟᱜᱟᱣ ᱠᱟᱛᱮ ᱢᱮᱱ ᱠᱮᱫᱟ ᱠᱚ, ᱱᱚᱸᱰᱮ ᱫᱚ ᱯᱟᱨᱢᱤᱥᱚᱱ ᱟᱹᱜᱩᱭ ᱯᱮ ᱡᱚᱝᱜᱚᱞ ᱨᱮ, ᱛᱚᱵᱮ ᱜᱮ ᱢᱤᱫᱴᱮᱡ ᱵᱳᱨᱰ ᱞᱮ ᱞᱟᱜᱟᱣ ᱦᱚᱪᱚ ᱯᱮᱭᱟ, ᱡᱟᱦᱟᱱᱟᱜ ᱰᱮᱵᱷᱞᱚᱯᱢᱮᱱᱴ ᱦᱩᱭᱩᱜᱼᱟ, ᱟᱨ ᱵᱟᱠᱷᱟᱡ ᱵᱟᱝ᱾ ᱛᱚᱵᱮ ᱤᱧ ᱜᱤᱧ ᱢᱮᱱ ᱠᱮᱫᱟ ᱡᱮ ᱟᱞᱮ ᱨᱮᱱ ᱢᱟᱱᱚᱛᱤᱭᱟᱹ ᱱᱚᱣᱟ ᱨᱟᱡᱽ ᱨᱮᱱ ᱨᱟᱡᱽᱯᱟᱞ ᱦᱤᱡᱩᱜᱼᱟᱭ ᱟᱨ ᱱᱚᱸᱰᱮ ᱵᱚᱸᱜᱟ ᱵᱩᱨᱩᱭᱟ, ᱚᱱᱟ ᱫᱚ ᱟᱯᱮ ᱧᱮᱞ ᱛᱟᱞᱮ ᱯᱮ, ᱟᱞᱮᱭᱟᱜ ᱫᱷᱚᱨᱚᱢ ᱡᱟᱭᱜᱟ ᱪᱮᱫ ᱞᱮᱠᱟ ᱢᱮᱱᱟᱜᱼᱟ, ᱞᱟᱡᱟᱣ ᱟᱯᱮ᱾ ᱵᱮᱲᱟ ᱞᱮᱠᱟ ᱠᱚ ᱦᱮᱡ ᱮᱱᱟ, ᱥᱩᱭ ᱞᱮᱠᱟ ᱠᱚ ᱵᱚᱞᱚᱭᱮᱱᱟ, ᱯᱟᱞ ᱞᱮᱠᱟ ᱠᱚ ᱚᱥᱟᱨ ᱮᱱᱟ᱾ ᱠᱟᱹᱢᱤ ᱦᱚᱲ ᱴᱷᱮᱱ ᱟᱭᱢᱟ ᱞᱮᱠᱟ ᱩᱥᱟᱹ ᱟᱥ ᱠᱚ ᱴᱷᱟᱠᱮ, ᱟᱭᱢᱟ ᱞᱮᱠᱟᱱᱟᱜ᱾ ᱛᱮᱦᱮᱧ ᱠᱚ ᱢᱮᱛᱟᱣ ᱫᱤᱧ ᱠᱟᱱ ᱛᱟᱦᱮᱸ ᱠᱟᱱᱟ ᱤᱧ ᱡᱮ 24 ᱜᱷᱚᱱᱴᱟ ᱟᱢ ᱫᱚ ᱜᱨᱮᱯᱛᱟᱨ ᱠᱟᱛᱮ ᱠᱚ ᱫᱚᱦᱚ ᱢᱮᱭᱟ, ᱱᱚᱸᱰᱮᱱᱟᱜ ᱠᱟᱛᱷᱟ ᱢᱚᱡᱽ ᱛᱮ ᱟᱞᱚᱢ ᱫᱚᱦᱚᱭ ᱞᱟᱹᱜᱤᱫ᱾ ᱟᱭᱢᱟ ᱦᱚᱲ ᱫᱚ ᱥᱚᱦᱨᱟᱭ ᱧᱩᱛᱩᱢ ᱛᱮ ᱧᱩ ᱠᱟᱛᱮ ᱠᱚ ᱩᱰᱩ ᱰᱩᱵᱩ᱾ ᱦᱚᱲᱟᱜ ᱠᱚᱲᱟᱢ ᱨᱮ ᱥᱮᱸᱜᱮᱞ ᱡᱩᱞ ᱟᱠᱟᱱᱟ᱾ ᱟᱨ ᱱᱚᱸᱰᱮ ᱨᱮᱱ ᱦᱚᱲ ᱫᱚ ᱥᱚᱦᱨᱟᱭ ᱠᱚ ᱢᱟᱱᱟᱣᱮᱫ ᱠᱟᱱᱟ ᱢᱟᱨᱟᱝ ᱵᱩᱨᱩ, ᱡᱟᱦᱟᱸᱭᱴᱟᱜ ᱫᱚ ᱢᱟᱨᱟᱝ ᱵᱩᱨᱩ ᱜᱮ ᱟᱹᱠᱷᱨᱤᱧ ᱠᱮᱫ ᱛᱟᱵᱚᱱᱟᱭ ᱨᱟᱡᱽ ᱥᱚᱨᱠᱟᱨ ᱟᱨ ᱠᱮᱱᱫᱨᱚ ᱥᱚᱨᱠᱟᱨ ᱚᱥᱛᱤᱛᱣ ᱪᱟᱵᱟᱜ ᱠᱟᱱᱟ᱾ ᱪᱮᱫ ᱠᱩᱥᱤ ᱨᱮ ᱥᱚᱦᱨᱟᱭ ᱵᱚᱱ ᱢᱟᱱᱟᱣᱮᱫ ᱠᱟᱱᱟ, ᱟᱹᱰᱤ ᱦᱩᱫᱤᱥ ᱛᱤᱧ ᱞᱟᱸᱜᱟᱣ ᱟᱠᱟᱱᱟ᱾ ᱟᱫᱚ ᱵᱚᱭᱦᱟ ᱠᱚ, ᱢᱮᱱ ᱛᱟᱵᱚᱱᱟᱹᱧ, ᱱᱚᱸᱰᱮ ᱟᱭᱢᱟ ᱞᱮᱠᱟᱱᱟᱜ ᱠᱷᱟᱹᱨᱤᱫ ᱵᱤᱠᱨᱤ ᱦᱩᱭᱩᱜ ᱨᱮᱱᱟᱜ ᱥᱚᱢᱵᱷᱟᱵᱚᱱᱟ ᱢᱮᱱᱟᱜ ᱟᱠᱟᱫᱟ᱾ ᱢᱮᱱ ᱛᱟᱵᱚᱱᱟᱹᱧ, ᱱᱚᱸᱰᱮ ᱢᱚᱧᱪᱚᱥᱤᱱ ᱨᱮᱱ ᱛᱤᱱᱟᱹᱜ ᱯᱮᱲᱟ ᱢᱮᱱᱟᱜ ᱟᱠᱟᱫ ᱠᱚᱣᱟ, ᱢᱟᱱᱚᱛᱟᱱ निश्चित करते हैं, देश स्तरीय के राज्य के राजनेता हैं, कई सामाजिक संगठन चलाते हैं। हम यह प्योर समाज का मुद्दा है और सामाजिक न्याय की बात है, राजनीति की मुद्दा। आपसे आग्रह है कि कोई नहीं बोले। हम मारांग बुरु को, जुग जाहेर को और ये ᱦᱚᱲ ᱦᱚᱯᱚᱱ के लिए इस क्षेत्र को कैसे शेड्यूल क्षेत्र बनाया जाए, ᱱᱚᱰᱮ ᱨᱮᱱ ᱢᱟᱹᱡᱷᱤ ᱯᱟᱨᱜᱟᱱᱟ ᱠᱚᱣᱟᱜ ᱪᱤᱠᱟᱛᱮ ᱠᱟᱹᱱᱩᱱ ᱵᱟᱦᱟᱞᱚᱜ ᱟᱨ ᱢᱟᱨᱟᱝ ᱵᱩᱨᱩ ᱪᱤᱠᱟᱛᱮ ᱡᱚᱛᱚ ᱦᱚᱲᱟᱜ ᱜᱚᱲᱚ ᱛᱮ ᱱᱚᱣᱟ ᱛᱤᱦᱤᱧ ᱨᱮᱞᱤ ᱵᱚᱱ ᱥᱟᱯᱷᱟᱞᱮᱫ ᱠᱟᱱᱟ᱾ ᱟᱨ ᱵᱟᱝᱠᱷᱟᱱ ᱱᱚᱰᱮ ᱟᱞᱮ ᱠᱟᱹᱢᱤ ᱦᱚᱲ ᱢᱟᱛᱨᱚ ᱢᱚᱬᱮ ᱪᱷᱚ ᱦᱚᱲ ᱢᱮᱱᱟᱜ ᱟᱠᱟᱫ ᱞᱮᱭᱟ᱾ ᱟᱫᱚ ᱦᱟᱢᱮᱥᱟ ᱥᱤᱢ ᱟᱹᱠᱷᱨᱤᱧ ᱠᱟᱛᱮ, ᱥᱮ ᱢᱮᱨᱚᱢ ᱟᱹᱠᱷᱨᱤᱧ ᱠᱟᱛᱮ, ᱜᱟᱹᱭ ᱰᱟᱝᱨᱟ ᱟᱹᱠᱷᱨᱤᱧ ᱠᱟᱛᱮ, ᱨᱮᱸᱜᱮᱡ ᱛᱮᱛᱟᱝ ᱛᱟᱦᱮᱸ ᱠᱟᱛᱮ ᱱᱩᱠᱩ ᱯᱩᱸᱡᱤᱯᱟᱹᱛᱤ ᱦᱚᱲ ᱴᱷᱮᱱ ᱞᱮ ᱞᱟᱹᱲᱦᱟᱹᱭ ᱠᱟᱱᱟ ᱟᱨ ᱟᱹᱰᱤ ᱢᱩᱥᱠᱤᱞ ᱨᱮ ᱢᱮᱱᱟᱜ ᱟᱠᱟᱫ ᱞᱮᱭᱟ᱾ ᱢᱮᱱ ᱛᱟᱵᱚᱱᱟᱹᱧ ᱵᱚᱭᱦᱟ, ᱛᱮᱦᱮᱧ ᱱᱚᱰᱮ आज यहाँ आप लोग बैठे हैं कि ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ अपनी जैसे मारांग बुरु का कब्जा जैनियों ने किया है, वैसे भूमिया बाबा का जैनियों ने कब्जा किया है। इसको भी मुक्त करने की हम सबों को जरूरत है। बहुत बहुत धन्यवाद। मैं तमाम वकील, एडवोकेट से मैं सलाह लेकर के एक मैं आग्रह करता हूं कि हमारे पास इतने कानून की जानकारी नहीं है। मैं आग्रह करता हूं, जो आप लोग बुद्धिजीवी मंच पहुंचे हैं, मैं एक ड्राफ्ट करता हूं समाज की ओर से निर्मल जैन एंड ग्रुप पर।